ᱥᱟᱸᱜᱟᱛ ᱠᱩᱲᱤ ᱡᱟᱛᱨᱟ ᱧᱮᱞ ᱤᱧ ᱢᱟᱭ ᱤᱫᱤ ᱞᱮᱫᱮ᱾ ᱫᱟᱨᱮ ᱨᱮ ᱫᱩᱲᱩᱵ ᱠᱟᱛᱮ ᱤᱧ ᱢᱟᱧ ᱪᱚᱜ ᱟᱫᱮ᱾ ᱦᱮᱞᱳ, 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 ᱦᱮᱭ, ᱦᱳᱣᱟᱴᱥᱟᱯ ᱜᱟᱛᱮ ᱠᱚ, ᱱᱟᱯᱟᱭ ᱜᱮᱛᱚ? ᱟᱯᱮ ᱯᱳᱭᱞᱳ ᱢᱮᱛᱟᱧ ᱯᱮ ᱢᱤᱫᱴᱟᱝ ᱠᱟᱛᱷᱟ, ᱠᱩᱲᱤ ᱧᱮᱞᱛᱮ ᱪᱮᱫ ᱞᱮᱠᱟ ᱵᱩᱡᱷᱟᱹᱣ ᱜᱮᱭᱟ ᱯᱮ? ᱫᱚᱢᱮ ᱠᱚ ᱪᱟᱞᱟᱠ ᱜᱮᱭᱟ᱾ ᱫᱚᱢᱮ ᱵᱩᱫᱽᱫᱷᱤ ᱛᱟᱠᱚ᱾ ᱟᱨ ᱠᱚᱲᱟ ᱫᱚ ᱮᱠᱫᱚᱢ ᱜᱮ ᱵᱟᱠᱚ ᱯᱚᱴᱟᱣ ᱠᱚᱣᱟ᱾ ᱟᱨ ᱨᱟᱹᱜᱤ ᱵᱚᱞᱛᱮ ᱜᱮ ᱮᱠᱫᱚᱢ ᱜᱮ ᱵᱟᱹᱱᱩᱜ ᱛᱟᱠᱚᱣᱟ᱾ ᱟᱨ ᱪᱷᱟᱹᱯᱨᱤ ᱵᱮᱱᱟᱣ ᱨᱮᱱᱟᱜ ᱤᱪᱪᱷᱟᱹ ᱫᱚ ᱮᱠᱫᱚᱢ ᱵᱚᱞᱛᱮ ᱜᱮ ᱵᱟᱹᱱᱩᱜ ᱛᱟᱠᱚᱣᱟ᱾ ᱟᱨᱮ ᱵᱟᱵᱟ, ᱟᱯ ᱛᱚ ᱢᱟᱱᱚ, ᱠᱩᱲᱤ ᱫᱚ ᱡᱟᱝ ᱡᱟᱝ ᱨᱮ ᱴᱮᱞᱮᱱᱴ ᱛᱟᱠᱚ᱾ ᱦᱟᱴ, ᱟᱢ ᱯᱟᱹᱛᱭᱟᱹᱜ ᱟᱨ ᱵᱟᱢ ᱯᱟᱹᱛᱭᱟᱹᱜ, ᱤᱧ ᱦᱚᱸ ᱵᱟᱹᱧ ᱯᱟᱹᱛᱭᱟᱹᱜᱼᱟ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞ ᱠᱚᱣᱟ ᱠᱩᱲᱤ, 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 ᱮᱠᱮᱱ ᱰᱟᱺᱜᱩᱣᱟᱹ ᱠᱩᱲᱤ᱾ ᱟᱹᱰᱤᱧ ᱵᱟᱹᱲᱤᱡ ᱪᱟᱵᱟᱭᱮᱱᱟ ᱭᱟ᱾ ᱛᱚ ᱵᱚᱠᱚᱧ, ᱪᱮᱫ ᱯᱮ ᱪᱤᱠᱟᱹᱭᱫᱟ? ᱪᱮᱱᱮᱞ ᱥᱟᱵᱥᱠᱨᱟᱭᱤᱵ ᱫᱚᱯᱮ ᱦᱤᱲᱤᱧ ᱫᱟ᱾ ᱤᱧ ᱫᱚᱧ ᱞᱟᱹᱭᱟ ᱠᱚᱢ ᱧᱚᱜ ᱠᱩᱲᱤ ᱯᱚᱴᱟᱣ ᱠᱚᱯᱮᱭᱟ᱾ ᱵᱚᱦᱚᱱᱟᱜ ᱴᱷᱤᱠ ᱵᱟᱝ ᱛᱟᱦᱮᱱ ᱛᱟᱯᱮ᱾ ᱵᱟᱭ᱾ ᱟᱯᱮ ᱯᱮ ᱟᱸᱡᱚᱢ ᱮᱫᱟ ᱢᱟᱱᱰᱤ ᱢᱟᱨᱠᱮᱴ ᱞᱮᱯᱥᱟ ᱪᱮᱞᱮᱧᱡᱽ᱾ DJ Rintan Mai. ᱧᱮᱞ ᱯᱮ, ᱧᱮᱞ ᱯᱮ, ᱱᱚᱜᱼᱚᱭ ᱧᱮᱞ ᱯᱮ᱾ ᱛᱤᱱᱟᱹᱜ ᱴᱮᱞᱮᱱᱴ, ᱩᱱᱟᱹᱜ ᱴᱮᱞᱮᱱᱴ ᱚᱠᱟᱨᱮ ᱫᱚᱦᱚᱭᱟ ᱱᱩᱭ ᱠᱩᱲᱤ ᱫᱚ? ᱟᱨ ᱱᱩᱱᱟᱹᱜ ᱴᱮᱞᱮᱱᱴ ᱫᱚ ᱡᱟᱹᱯᱤᱫᱟ ᱪᱤᱠᱟᱹᱛᱮ? ᱱᱚᱜᱼᱚᱭ ᱡᱮ ᱟᱵᱟᱨ ᱛᱚ ᱴᱩ ᱢᱩᱵᱷᱤ ᱩᱰᱩᱠ ᱮᱱᱟ, ᱱᱚᱣᱟ ᱨᱤᱱᱤᱡ ᱠᱮᱢᱮᱨᱟᱢᱮᱱ ᱱᱩᱭ ᱜᱮ ᱛᱟᱦᱮᱸ ᱠᱟᱱᱟ᱾ ᱮ ᱠᱩᱲᱤ, ᱟᱢ ᱥᱟᱹᱨᱤ ᱠᱟᱛᱷᱟᱢ ᱞᱟᱹᱭᱟ? ᱟᱢ ᱥᱟᱹᱨᱤ ᱜᱮᱢ ᱨᱮᱠᱚᱨᱰ ᱮᱫ ᱛᱟᱦᱮᱸᱫ? ᱥᱮ ᱠᱚᱲᱟ ᱠᱚ ᱯᱷᱳᱱ ᱩᱫᱩᱜ ᱟᱠᱚ ᱠᱟᱱᱟ? ᱮ, ᱤᱧ ᱯᱷᱳᱱ ᱢᱮᱱᱟᱜ ᱛᱤᱧᱟᱹ ᱠᱚᱲᱟ, ᱱᱟᱢᱵᱟᱨ ᱫᱚᱨᱠᱟᱨ ᱯᱮ ᱛᱮ᱾ ᱟᱢ ᱯᱷᱟᱱᱥᱚᱱ ᱵᱩᱴᱟᱹ ᱨᱮ ᱢᱳᱵᱟᱭᱤᱞ ᱨᱮ ᱪᱟᱹᱯᱤᱭᱟᱹ ᱨᱟᱹᱥᱠᱟᱹᱢ ᱧᱮᱞ ᱞᱮᱠᱷᱟᱱ ᱟᱢ ᱢᱚᱱᱮᱨᱮ ᱠᱚᱥᱪᱮᱱ ᱡᱟᱜᱟᱣ ᱟᱢᱟ ᱡᱮ ᱱᱩᱱᱟᱹᱜ ᱨᱟᱹᱥᱠᱟᱹ ᱱᱩᱠᱩ ᱧᱟᱢ ᱠᱮᱫᱟ ᱠᱚ ᱚᱠᱟᱨᱮ, ᱚᱠᱟ ᱠᱚᱪᱟᱨᱮ ᱛᱟᱦᱮᱸ ᱠᱟᱱᱟ? ᱧᱟᱢ ᱠᱮᱫ ᱠᱷᱟᱱ ᱱᱩᱠᱩ ᱠᱚ ᱧᱟᱢ ᱠᱮᱫᱟ, ᱤᱧ ᱫᱚ ᱪᱮᱫᱟᱜ ᱵᱟᱹᱧ ᱧᱟᱢ ᱞᱮᱫᱟ? ᱟᱨ ᱪᱷᱟᱹᱯᱨᱤ ᱪᱮᱛᱟᱱ ᱨᱮ ᱱᱚᱣᱟ ᱫᱚ ᱠᱚᱢᱚᱱ ᱧᱮᱞ ᱧᱟᱢᱚᱜ ᱜᱮᱭᱟ᱾ ᱮᱱᱮᱡ ᱮᱱᱮᱡ ᱛᱮ ᱯᱩᱨᱟᱹ ᱩᱫᱽᱜᱟᱹᱨ ᱫᱟᱜ ᱞᱮᱥᱟᱝ ᱩᱰᱩᱠ ᱠᱮᱫ ᱛᱟᱭᱟ, ᱪᱮᱛᱟᱱ ᱨᱮ ᱢᱟ ᱵᱚᱡ ᱠᱮᱫᱟᱭ, ᱰᱟᱸᱰᱟ ᱛᱚᱞ ᱠᱟᱛᱮ ᱮᱱᱮᱡ ᱠᱟᱱ ᱜᱮᱭᱟ᱾ ᱟᱨ ᱟᱨᱚ ᱟᱯᱥᱳᱥᱚᱜᱼᱟ, ᱞᱟᱹᱭᱟ, "ᱱᱚᱣᱟ ᱧᱤᱫᱟᱹ ᱢᱤᱫ ᱜᱷᱟᱹᱲᱤᱡ ᱛᱮ ᱯᱟᱨᱚᱢᱮᱱᱟ, ᱵᱟᱹᱧ ᱵᱩᱡᱽ ᱫᱟᱲᱮᱭᱟᱫᱟ᱾" ᱪᱮᱫ ᱮᱢ ᱢᱮᱛᱟ ᱠᱚᱣᱟ ᱱᱩᱠᱩ ᱫᱚ? ᱪᱮᱫ ᱦᱩᱭᱩᱜ ᱠᱟᱱᱟ ᱚᱱᱟ ᱫᱚ? ᱤᱧ ᱫᱚ ᱱᱩᱭ ᱠᱩᱲᱤ 500 ᱴᱟᱠᱟ ᱧᱟᱢ ᱠᱮᱫᱟ ᱥᱮ, ᱢᱮᱱᱠᱷᱟᱱ ᱤᱧ ᱠᱩᱲᱤ ᱟᱢ ᱠᱤ ᱫᱟᱜ ᱮᱢ ᱧᱩᱭᱟ? ᱛᱚ ᱪᱮᱫ ᱧᱟᱢ ᱚᱱᱠᱟ ᱰᱨᱮᱥ ᱠᱟᱱᱟ? ᱟᱢ ᱠᱤ ᱠᱚᱲᱟ ᱵᱟᱢ ᱯᱚᱴ ᱫᱟᱲᱮᱭᱟᱠᱚ ᱠᱟᱱᱟ? ᱥᱮ ᱵᱷᱟᱭᱨᱟᱞᱚᱜ ᱥᱟᱱᱟᱭᱮᱫ ᱢᱮᱭᱟ? ᱛᱚ ᱚᱱᱠᱟ ᱠᱷᱟᱱ ᱫᱚ ᱫᱮᱭᱟ ᱫᱷᱟᱨᱮ ᱤᱱᱥᱴᱟᱜᱨᱟᱢ ᱟᱭᱰᱤᱢ ᱪᱤᱰᱟᱹᱣ ᱫᱟᱲᱮ ᱠᱮᱭᱟ ᱛᱚ, ᱯᱷᱚᱞᱳ ᱠᱮᱢᱟᱞᱮ᱾ ᱟᱨ ᱡᱩᱫᱤ ᱠᱚᱲᱟ ᱯᱚᱴᱟᱣ ᱨᱮᱱᱟᱜ ᱠᱟᱛᱷᱟ, ᱠᱩᱲᱤ ᱴᱮᱱᱥᱚᱱ ᱠᱟᱱᱟ ᱠᱚᱲᱟ ᱯᱚᱴᱟᱣ ᱱᱤᱭᱮ, ᱛᱚ ᱟᱢ ᱵᱩᱡᱽ ᱢᱮ, ᱨᱟᱥᱛᱟ ᱨᱮ ᱠᱳᱱᱳ ᱠᱩᱲᱤ ᱡᱩᱫᱤ ᱦᱟᱲᱟᱜ ᱮᱢᱟᱱᱟᱭ, ᱦᱟᱲᱟᱜ ᱮᱢᱟᱱᱟᱭ, ᱟᱹᱣᱨᱤ ᱧᱩᱨᱩᱜᱼᱟᱭ, ᱠᱚᱲᱟ ᱞᱟᱭᱤᱱ ᱞᱟᱜᱟ ᱥᱟᱲᱟ ᱚᱠᱟ ᱱᱚᱝᱠᱟᱛᱮ ᱫᱟᱹᱲ ᱤᱫᱤᱭᱟᱠᱚ, ᱱᱚᱝᱠᱟᱛᱮ ᱫᱟᱹᱲ ᱤᱫᱤᱭᱟᱠᱚ ᱩᱱᱤ ᱠᱩᱲᱤ ᱵᱮᱨᱮᱫ ᱞᱟᱹᱜᱤᱫ ᱛᱮ᱾ ᱟᱨ ᱠᱚᱲᱟ ᱟᱢ ᱫᱚ ᱥᱮᱛᱟ ᱠᱚᱜ ᱢᱮ, ᱠᱚᱭᱚᱜ ᱦᱚᱴᱚ ᱠᱟᱢᱟ ᱟᱨ ᱯᱮᱫᱟᱨᱮ ᱯᱷᱟᱠᱟᱜ ᱯᱷᱟᱠᱟᱜ ᱛᱤ ᱦᱚᱴᱚ ᱠᱟᱢᱟ, ᱢᱮᱛᱟᱢᱟ ᱡᱮ ᱯᱟᱹᱣᱨᱟᱹ ᱧᱩ ᱠᱚ ᱥᱮᱬᱟ ᱠᱟᱫᱟ᱾ ᱥᱮᱛᱟᱜ ᱠᱷᱚᱱ ᱟᱹᱭᱩᱵ ᱥᱮᱲᱚᱜᱼᱟ, ᱪᱮᱫ ᱞᱮᱠᱟ ᱠᱟᱛᱮᱢ ᱛᱟᱣᱟᱜ ᱠᱟᱱᱟ, ᱪᱮᱫ ᱞᱮᱠᱟᱢ ᱜᱤᱛᱤᱡ ᱢᱮᱱᱟᱜ ᱢᱮᱭᱟ, ᱚᱱᱠᱟ ᱜᱮᱢ ᱜᱤᱛᱤᱡ ᱥᱮᱲᱚᱜᱼᱟ, ᱚᱱᱠᱟ ᱜᱮ ᱜᱤᱛᱤᱡ ᱠᱟᱛᱮᱢ ᱛᱟᱦᱮᱱᱟ ᱯᱩᱨᱟᱹ᱾ ᱚᱠᱚᱭ ᱵᱟᱭ ᱢᱮᱨᱮᱫ ᱢᱮᱭᱟ? आदिवासी जंगल रखवाला रे। आदिकाल जंगल मा रह गया आदिवासी जंगल रखवाला रे। ᱱᱩᱭ ᱠᱩᱲᱤ ᱫᱚ ᱵᱟᱭ ᱵᱩᱡᱽ ᱠᱟᱱᱟ ᱪᱮᱫ ᱞᱮᱠᱟᱱ ᱠᱚᱲᱟ ᱴᱷᱮᱱ ᱯᱟᱲᱟᱣ ᱠᱟᱱᱟᱭ᱾ ᱠᱚᱲᱟ ᱥᱮ ᱦᱟᱲᱟᱢ ᱜᱮ ᱞᱟᱹᱭᱟ, ᱢᱟᱱᱮ ᱢᱚᱱᱮ ᱜᱮ ᱦᱟᱲᱟᱢ ᱠᱟᱱ ᱛᱟᱭᱟ, ᱦᱚᱲᱢᱚ ᱫᱚ ᱠᱚᱲᱟ ᱜᱮ ᱛᱟᱭᱟ᱾ ᱵᱟᱝ ᱭᱟ, ᱦᱚᱲᱢᱚ ᱜᱮ ᱦᱟᱲᱟᱢ ᱠᱟᱱ ᱛᱟᱭᱟ, ᱢᱚᱱᱮ ᱫᱚ ᱠᱚᱲᱟ ᱜᱮ ᱛᱟᱭᱟ᱾ ᱵᱟᱝᱠᱷᱟᱱ ᱱᱚᱣᱟ ᱵᱚᱭᱮᱥ ᱨᱮ ᱠᱩᱲᱤ ᱦᱟᱹᱲᱩᱵ ᱠᱟᱛᱮ ᱱᱩᱱᱟᱹᱜ ᱦᱚᱲ ᱥᱟᱢᱟᱝ ᱨᱮ ᱥᱤᱱᱮᱢᱟ ᱩᱫᱩᱜ ᱚᱥᱚᱢᱵᱷᱚᱵ᱾ ᱱᱩᱭ ᱦᱟᱲᱟᱢ ᱥᱟᱶ ᱫᱚ ᱥᱚᱝ ᱠᱟᱛᱮ ᱫᱚ ᱟᱵᱚᱣᱟᱜ ᱵᱟᱝ ᱜᱟᱱᱚᱜ ᱛᱟᱵᱚᱱᱟ᱾ ᱪᱮᱫᱟᱜ ᱥᱮ ᱡᱚᱛᱚ ᱦᱚᱲᱟᱜ ᱢᱤᱫᱴᱟᱝ ᱴᱮᱞᱮᱱᱴ ᱢᱮᱱᱟᱜᱼᱟ᱾ ᱱᱩᱭ ᱦᱟᱲᱟᱢᱟᱜ ᱫᱚ ᱦᱚᱭᱛᱳ ᱠᱟᱹᱴᱤᱡ ᱠᱩᱲᱤ ᱯᱚᱴᱟᱣ ᱨᱮᱱᱟᱜ ᱴᱮᱞᱮᱱᱴ ᱴᱟᱜ ᱫᱚ ᱠᱟᱹᱴᱤᱡ ᱵᱮᱥᱤ ᱧᱚᱜ ᱜᱮᱛᱟᱭᱟ᱾ ᱟᱢ ᱡᱩᱫᱤ ᱩᱱᱤ ᱠᱩᱲᱤ ᱴᱷᱮᱱ ᱠᱤᱝᱵᱟ ᱥᱮ ᱟᱢ ᱵᱟᱹᱦᱩ ᱴᱷᱮᱱ ᱫᱟᱞᱮᱢ ᱡᱚᱢᱟ 500 ᱵᱩᱴᱟᱹ ᱨᱮ, ᱦᱚᱲ ᱛᱟᱞᱟᱨᱮ, ᱪᱮᱫ ᱞᱮᱠᱟᱢ ᱵᱩᱡᱷᱟᱹᱣ ᱞᱟᱹᱭ ᱢᱮ? ᱟᱜᱮ ᱵᱷᱤᱰᱤᱭᱳ ᱴᱟᱜ ᱧᱮᱞ ᱯᱮ᱾ ᱞᱟᱛᱟᱨ ᱴᱚᱞᱟ ᱠᱩᱲᱤ ᱠᱚᱲᱟ ᱪᱚᱝ ᱢᱚᱪᱚᱝ ᱚᱠᱚᱭᱤᱧ ᱠᱩᱞᱤᱭᱮᱭᱟ? ᱯᱟᱞᱮ ᱢᱟᱨᱮ ᱜᱟᱛᱮ ᱛᱮᱠᱚ ᱡᱟᱶᱟᱭ ᱠᱟᱱᱟ, ᱚᱠᱚᱭᱤᱧ ᱠᱩᱞᱤᱭᱮᱭᱟ? ᱯᱟᱞᱮ ᱢᱟᱨᱮ ᱜᱟᱛᱮ ᱛᱮᱠᱚ ᱡᱟᱶᱟᱭ ᱠᱟᱱᱟ᱾ ᱮᱭ ᱨᱮᱱᱰᱟ, ᱵᱟᱹᱧ ᱵᱟᱲᱟᱭ ᱛᱮ ᱤᱧᱮᱢ ᱞᱟᱭᱤᱱᱤᱧ ᱠᱟᱱᱟ ᱵᱟᱝ? ᱱᱤᱭᱟᱹ ᱯᱚᱨ ᱠᱷᱚᱱ ᱫᱚ 500 ᱵᱩᱴᱟᱹ ᱠᱚᱨᱮ ᱟᱢ ᱵᱟᱹᱦᱩ ᱥᱟᱶᱛᱮ ᱠᱷᱟᱹᱯᱟᱹᱨᱤ ᱟᱞᱚᱢ ᱞᱟᱜᱟᱣ ᱵᱟᱲᱟᱜᱼᱟ᱾ ᱵᱟᱝᱠᱷᱟᱱ ᱯᱟᱹᱣᱨᱟᱹ ᱧᱩ ᱠᱟᱛᱮ ᱠᱷᱟᱹᱯᱟᱹᱨᱤᱢ ᱞᱟᱜᱟᱣ ᱠᱚᱜᱼᱟ ᱛᱚ ᱱᱚᱝᱠᱟ ᱠᱟᱛᱮ ᱦᱟᱝᱠᱟ ᱜᱚᱫ ᱠᱟᱢᱟᱭ᱾ ᱡᱚᱦᱟᱨ ᱜᱮ ᱦᱤᱞᱤ᱾ ᱜᱟᱯᱟ ᱠᱷᱚᱱᱟᱜ ᱫᱚ ᱤᱧ ᱫᱟᱫᱟ ᱜᱮ ᱫᱟᱠᱟ ᱤᱥᱤᱱᱟᱭ, ᱢᱚᱱᱮ ᱦᱩᱭᱩᱜ ᱠᱟᱱᱟ, ᱡᱟᱢ ᱛᱟᱜ ᱠᱮᱫᱮᱭᱟ᱾ ᱦᱤᱞᱤ, ᱟᱢ ᱴᱷᱮᱱ ᱢᱤᱫᱴᱟᱝ ᱚᱱᱩᱨᱳᱫᱷ, ᱡᱟᱦᱟᱸᱭ ᱵᱷᱤᱰᱤᱭᱳ ᱠᱚ ᱧᱮᱞ ᱮᱫᱟ, ᱪᱮᱱᱮᱞ ᱫᱚ ᱵᱟᱠᱚ ᱥᱟᱵᱥᱠᱨᱟᱭᱤᱵ ᱮᱫᱟ, ᱩᱱᱠᱩ ᱢᱤᱫ ᱫᱷᱟᱣ ᱱᱚᱝᱠᱟ ᱠᱟᱛᱮ ᱛᱟᱜ ᱠᱚᱢ᱾ ᱛᱚ ᱮᱠᱫᱚᱢ ᱟᱞᱚᱯᱮ ᱦᱤᱲᱤᱧᱟ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱫᱚ᱾ Thanks for watching. ᱮ ᱯᱮᱭᱟ, ᱠᱚᱲᱟᱢ ᱫᱷᱟᱠ ᱫᱷᱟᱠ ᱮᱱ ᱛᱟᱭᱟ, ᱦᱚᱲᱢᱚ ᱨᱩᱢᱩᱡ ᱮ᱾ ᱵᱷᱩᱞ ᱦᱚᱸ ᱠᱟᱛᱮᱧ ᱤᱫᱤ ᱠᱮᱫᱮᱭᱟ ᱤᱧ ᱢᱟ ᱱᱤᱪᱚᱱ ᱛᱮ᱾ ᱨᱟᱜ ᱠᱮᱫ ᱫᱚᱭ ᱥᱟᱸᱜᱟᱛ ᱢᱟᱛᱮ, ᱨᱟᱜ ᱩᱛᱟᱹᱨ ᱠᱮᱫ ᱫᱚᱭ ᱥᱟᱸᱜᱟᱛ᱾